ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ, ᱥᱮᱛᱟᱜ ᱵᱮᱲᱟ ᱠᱷᱚᱱ ᱫᱚ ᱵᱟᱝᱟ, ᱱᱤᱛᱚᱜ ᱫᱚ ᱛᱟᱨᱟᱥᱤᱧ ᱵᱮᱲᱟ, ᱛᱟᱨᱟᱥᱤᱧ ᱵᱮᱲᱟ ᱠᱷᱚᱱ ᱱᱚᱣᱟ ᱵᱞᱚᱜ ᱴᱟ ᱮᱛᱚᱦᱚᱵ ᱮᱫ ᱞᱤᱧ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱫᱮᱠᱷᱟ ᱞᱮᱫ ᱯᱮ ᱞᱮᱱᱥᱠᱟᱨᱴ ᱨᱮᱱᱟᱜ ᱥᱟᱱᱜᱞᱟᱥ, ᱢᱟᱱᱮ ᱤᱧ ᱥᱟᱞᱟᱜ ᱜᱮ ᱪᱮᱫᱟᱜ ᱥᱮ ᱱᱚᱝᱠᱟ ᱦᱩᱭᱩᱜ ᱜᱮᱭᱟ, ᱵᱟᱝ ᱵᱟᱰᱟᱭ᱾ ᱱᱚᱣᱟ ᱫᱚ ᱰᱷᱤᱞᱟ ᱟᱠᱟᱱᱟ, ᱢᱟᱱᱮ ᱱᱚᱝᱠᱟ ᱫᱚ ᱧᱩᱨᱩᱜ ᱠᱟᱱᱟ᱾ ᱡᱚᱠᱷᱚᱱ ᱫᱚᱠᱟᱱ ᱨᱮ ᱪᱟᱞᱟᱣ ᱠᱟᱛᱮ ᱴᱨᱟᱭ ᱞᱤᱧ, ᱛᱚᱠᱷᱚᱱ ᱢᱟ ᱟᱹᱰᱤ ᱪᱚᱨᱚᱠ ᱜᱟᱱᱚᱜ ᱠᱟᱱ ᱛᱟᱦᱮᱱᱟ, ᱢᱮᱱᱠᱷᱟᱱ ᱱᱤᱛᱚᱜ ᱰᱷᱤᱞᱟ ᱜᱮ ᱵᱩᱡᱷᱟᱹᱜ ᱤᱧ᱾ ᱛᱚ ᱫᱚᱠᱟᱱ ᱨᱮ ᱪᱟᱞᱟᱣ ᱠᱟᱛᱮ ᱴᱟᱭᱤᱴ ᱦᱚᱪᱚ ᱦᱩᱭᱩᱜᱼᱟ, ᱵᱟᱝ ᱵᱟᱰᱟᱭ ᱚᱱᱟ ᱟᱫᱮᱣ ᱴᱷᱤᱠ ᱜᱟᱱᱚᱜᱼᱟ ᱥᱮ ᱵᱟᱝᱟ᱾ ᱛᱚ ᱴᱷᱤᱠ ᱜᱮᱭᱟ, ᱪᱚᱞᱚ, ᱥᱳᱱᱟ ᱫᱚ ᱩᱰᱩᱠᱚᱜ ᱠᱟᱱᱟᱭ ᱱᱟᱦᱟᱜ, ᱟᱹᱰᱤ ᱜᱟᱱ ᱥᱟᱢᱟᱱ ᱠᱚ ᱢᱮᱱᱟᱜᱼᱟ, ᱥᱟᱢᱟᱱ ᱠᱚ ᱤᱫᱤ ᱠᱟᱛᱮ ᱜᱮ ᱦᱮᱡ ᱦᱩᱭᱩᱜ ᱠᱟᱱᱟ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱵᱩᱡᱷᱟᱹᱣ ᱫᱟᱲᱮ ᱠᱟᱜ ᱯᱮ ᱱᱟᱣᱟ ᱫᱚ ᱪᱮᱫ ᱞᱟᱹᱭᱟ ᱯᱮ᱾ ᱟᱹᱰᱤ ᱫᱤᱱ ᱯᱚᱨᱮ ᱜᱮ ᱥᱮᱱᱚᱜ ᱠᱟᱱᱟᱞᱮ ᱱᱟᱦᱟᱜ ᱟᱹᱛᱩ ᱥᱮᱱ᱾ ᱠᱳᱞᱠᱟᱛᱟ ᱵᱞᱚᱜ ᱢᱟ ᱧᱮᱞ ᱟᱠᱟᱫ ᱯᱮ, ᱟᱹᱰᱤ ᱡᱳᱨ ᱫᱩᱞᱟᱹᱲ ᱦᱚᱸ ᱫᱩᱞᱟᱹᱲ ᱮᱢ ᱟᱠᱟᱫ ᱞᱤᱧᱟ ᱯᱮ᱾ ᱛᱚ ᱱᱤᱛᱚᱜ ᱧᱮᱞᱟ ᱯᱮ ᱱᱟᱦᱟᱜ ᱟᱹᱛᱩ ᱨᱮᱱᱟᱜ ᱵᱞᱚᱜ᱾ ᱟᱹᱰᱤ ᱫᱤᱱ ᱠᱷᱚᱱ ᱵᱟᱞᱮ ᱪᱟᱞᱟᱣ ᱠᱟᱱᱟᱞᱮ, ᱛᱚ ᱯᱷᱟᱭᱱᱟᱞᱤ ᱪᱟᱞᱟᱜ ᱠᱟᱱᱟᱞᱮ ᱱᱟᱦᱟᱜ ᱨᱚᱡᱚ ᱯᱚᱨᱚᱵᱽ ᱞᱟᱹᱜᱤᱫ᱾ ᱨᱚᱡᱚ ᱫᱚ ᱞᱮᱴ ᱜᱮᱭᱟ, ᱢᱮᱱᱠᱷᱟᱱ ᱟᱞᱮ ᱫᱚ ᱪᱷᱩᱴᱤ ᱠᱚ ᱪᱮᱫ? ᱟᱞᱟᱝ ᱰᱮᱨᱤ ᱜᱮᱭᱟᱞᱟᱝ᱾ ᱳ, ᱨᱚᱡᱚ ᱮᱛᱚᱦᱚᱵ ᱦᱩᱭᱱᱟ? ᱦᱮᱸ, ᱳ᱾ ᱛᱮᱦᱮᱧ ᱫᱚ ᱯᱳᱭᱞᱳ ᱨᱚᱡᱚ ᱫᱚ᱾ ᱳ ᱦᱳ, ᱤᱧ ᱢᱟ ᱵᱟᱝ ᱵᱟᱰᱟᱭ, ᱩᱲᱤᱥᱥᱟ ᱦᱚᱲ ᱢᱟ ᱵᱟᱝ ᱠᱟᱹᱱᱟᱹᱧ, ᱢᱟᱱᱮ ᱵᱟᱝ ᱛᱟᱦᱮᱸ ᱞᱮᱱᱟᱹᱧ, ᱛᱚ ᱱᱚᱣᱟ ᱠᱚ ᱵᱤᱥᱚᱭ ᱛᱮ ᱵᱟᱝ ᱵᱟᱰᱟᱭ᱾ ᱨᱚᱡᱚ ᱫᱚ ᱧᱩᱨ ᱦᱩᱭ ᱠᱟᱱᱟ, ᱨᱚᱡᱚ ᱯᱚᱨᱚᱵᱽ ᱪᱟᱹᱞᱩᱜ ᱠᱟᱱᱟ, ᱟᱹᱞᱤᱧ ᱜᱮ ᱞᱮᱴ ᱨᱮ ᱢᱮᱱᱟᱜ ᱞᱤᱧᱟ᱾ ᱟᱨ ᱤᱧ ᱫᱚ ᱵᱷᱟᱵᱤ ᱤᱧ ᱠᱤ ᱨᱚᱡᱚ ᱞᱮᱴ ᱜᱮᱭᱟ, ᱟᱹᱞᱤᱧ ᱞᱚᱜᱚᱱ ᱨᱮ ᱪᱟᱞᱟᱜ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱛᱤᱱᱟᱹᱜ ᱜᱟᱱ ᱥᱟᱢᱟᱱ, ᱱᱚᱜᱼᱚᱭ ᱢᱤᱫᱴᱟᱝ ᱴᱨᱚᱞᱤ, ᱥᱟᱶᱛᱮ ᱱᱚᱣᱟ ᱵᱤᱴᱤᱭᱟᱜ, ᱥᱟᱶᱛᱮ ᱱᱚᱣᱟ ᱨᱮ ᱢᱮᱱᱟᱜᱼᱟ ᱱᱟᱦᱟᱜ ᱤᱧᱟᱹᱜ ᱠᱤᱪᱷᱩ ᱥᱟᱢᱟᱱ, ᱟᱵᱟᱨ ᱥᱟᱶᱛᱮ ᱠᱮᱢᱮᱨᱟ ᱵᱮᱜᱽ, ᱟᱵᱟᱨ ᱥᱟᱶᱛᱮ ᱵᱤᱴᱤ ᱜᱟᱵᱞᱟ ᱠᱟᱫᱤᱧ᱾ ᱵᱟᱯᱨᱮ, ᱛᱤᱱᱟᱹᱜ ᱜᱟᱱ ᱥᱟᱢᱟᱱ ᱤᱫᱤ ᱠᱟᱛᱮ ᱚᱱᱟ ᱥᱠᱩᱴᱤ ᱨᱮ ᱫᱮᱡ, ᱥᱠᱩᱴᱤ ᱦᱚᱸ ᱞᱟᱹᱭᱟᱭ, "ᱟᱞᱚᱯᱮ ᱫᱮᱡᱚᱜᱼᱟ, ᱟᱞᱚᱯᱮ ᱫᱮᱡᱚᱜᱼᱟ᱾" ᱥᱠᱩᱴᱤᱭᱟᱜ ᱦᱟᱞᱚᱛ ᱦᱚᱸ ᱠᱷᱟᱨᱟᱯ ᱪᱟᱵᱟ ᱟᱠᱟᱱᱟ᱾ ᱤᱧᱟᱹᱜ ᱣᱮᱴ ᱢᱮᱱᱟᱜᱼᱟ, ᱥᱳᱱᱟ ᱣᱮᱴ ᱢᱮᱱᱟᱜᱼᱟ, ᱟᱨ ᱴᱳᱴᱟᱞ ᱢᱮᱥᱟ ᱠᱟᱛᱮ 300-400 ᱠᱤᱞᱳ ᱢᱟ ᱦᱩᱭᱩᱜᱼᱟ᱾ ᱦᱤᱡᱩᱜ ᱢᱮ, ᱚᱠᱟᱭᱮᱱᱟᱢ ᱦᱤᱨᱳ ᱠᱚᱲᱟ? ᱳ ᱦᱤᱨᱳ ᱠᱚᱲᱟ᱾ ᱦᱮᱸ, ᱛᱚ ᱱᱚᱜᱼᱚᱭ ᱧᱮᱞ ᱛᱟᱵᱚᱱ ᱯᱮ, ᱦᱤᱨᱳ ᱩᱰᱩᱠᱚᱜ ᱠᱟᱱᱟᱭ᱾ ᱱᱚᱜᱼᱚᱭ, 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 ᱮᱭ ᱛᱚ ᱯᱩᱨᱟᱹ ᱜᱩᱱᱰᱟ, ᱯᱩᱨᱟᱹ ᱦᱤᱨᱳ, ᱦᱤᱨᱳ ᱱᱟ᱾ ᱢᱟᱱᱮ ᱟᱹᱰᱤ ᱫᱤᱱ ᱠᱷᱚᱱ ᱥᱟᱱᱜᱞᱟᱥ ᱦᱚᱨᱚᱜ ᱨᱮᱱᱟᱜ ᱡᱮ ᱥᱚᱠ ᱛᱟᱦᱮᱸ ᱞᱮᱱᱟ, ᱯᱩᱨᱟᱹ ᱵᱚᱱᱫ ᱪᱟᱵᱟ ᱞᱮᱱᱟ᱾ ᱟᱨ ᱱᱤᱭᱟᱹ ᱡᱚᱠᱷᱟ ᱞᱮᱱᱥᱠᱟᱨᱴ ᱛᱮ ᱪᱟᱞᱟᱣ ᱠᱟᱛᱮ ᱧᱮᱞ ᱠᱮᱫ, ᱠᱩᱞᱤᱭᱮᱫ ᱠᱚᱣᱟᱧ, "ᱢᱮᱱᱟᱜᱼᱟ?" "ᱦᱚᱸ, ᱢᱮᱱᱟᱜᱼᱟ, ᱯᱟᱣᱟᱨ ᱜᱞᱟᱥ ᱦᱚᱨᱚᱜ ᱫᱟᱲᱮᱭᱟᱜᱼᱟ ᱯᱮ᱾" ᱛᱚ ᱪᱚᱞᱚ, ᱢᱚᱠᱟ ᱯᱮ ᱪᱚᱠᱟ᱾ ᱛᱚ ᱪᱚᱞᱚ, ᱡᱟᱹᱥᱛᱤ ᱵᱟᱵᱚᱱ ᱵᱤᱞᱚᱢ ᱠᱟᱛᱮ ᱠᱟᱹᱴᱤᱡ ᱠᱟᱹᱴᱤᱡ ᱩᱫᱩᱜᱮᱫ ᱯᱮᱭᱟᱞᱮ ᱱᱟᱦᱟᱜ, ᱱᱤᱛᱚᱜ ᱜᱮ ᱩᱰᱩᱠᱚᱜ ᱠᱟᱱᱟᱞᱮ ᱱᱟᱦᱟᱜ᱾ ᱛᱚ ᱪᱚᱞᱚ, ᱮᱠᱮᱵᱟᱨᱮ ᱫᱮᱠᱷᱟᱜ ᱟᱵᱚᱱ ᱱᱟᱦᱟᱜ ᱨᱟᱥᱛᱟ ᱨᱮ᱾ ᱱᱤᱛᱚᱜ ᱠᱟᱹᱴᱤᱡ ᱵᱨᱮᱠ ᱪᱟᱹᱞᱩᱜ ᱠᱟᱱᱟ᱾ ᱦᱳᱭ᱾ ᱟᱨ ᱥᱩᱨ ᱫᱚ ᱥᱩᱨ ᱤᱫᱤᱭᱮᱱᱟᱞᱤᱧ, ᱟᱨ ᱡᱟᱹᱥᱛᱤ ᱜᱷᱟᱹᱲᱤᱡ ᱵᱟᱝᱟ, ᱮᱠᱪᱩᱭᱮᱞᱤ ᱵᱟᱹᱭ ᱵᱟᱹᱭ ᱛᱮᱜᱮ ᱪᱟᱞᱟᱜ ᱠᱟᱱᱟᱞᱤᱧ᱾ ᱵᱤᱴᱤ ᱢᱮᱱᱟᱭᱟ ᱥᱮ, ᱛᱚ ᱟᱫᱚ ᱵᱟᱹᱞᱤᱧ ᱯᱤᱠᱟᱯ ᱦᱟᱛᱟᱣᱮᱫᱼᱟ ᱞᱤᱧ᱾ ᱦᱟᱲᱟᱢ ᱰᱩᱞᱩᱝ ᱜᱟᱹᱰᱤ ᱛᱮᱞᱤᱧ ᱵᱟᱹᱭ ᱵᱟᱹᱭ ᱛᱮ᱾ ᱴᱷᱤᱠ᱾ ᱯᱟᱹᱣᱨᱟᱹ᱾ ᱡᱮᱢᱛᱤ ᱵᱷᱤᱰᱤᱭᱳ ᱮᱛᱚᱦᱚᱵ ᱨᱮ ᱞᱟᱹᱭ ᱞᱮᱜᱼᱟ ᱞᱤᱧ ᱡᱮ ᱛᱮᱦᱮᱧ ᱫᱚ ᱩᱲᱤᱥᱥᱟ ᱨᱮ ᱯᱳᱭᱞᱤ ᱨᱚᱡᱚ ᱯᱟᱞᱚᱱ ᱜᱮᱭᱟ ᱠᱚ, ᱟᱨ ᱮᱠᱪᱩᱭᱮᱞᱤ ᱯᱟᱱ ᱡᱚᱢ ᱜᱮᱭᱟ ᱠᱚ᱾ ᱤᱧ ᱦᱚᱸ ᱦᱩᱴᱟᱹ ᱩᱭᱦᱟᱹᱨ ᱧᱟᱢ ᱠᱤᱧ, ᱫᱚᱠᱟᱱ ᱨᱮ ᱛᱤᱸᱜᱩ ᱠᱟᱹᱱᱟᱹᱧ, ᱩᱭᱦᱟᱹᱨ ᱧᱟᱢ ᱠᱤᱧ᱾ ᱛᱚ ᱢᱚᱠᱮ ᱯᱮ᱾ ᱤᱧ ᱦᱚᱸ ᱡᱚᱢ ᱦᱚᱪᱚᱧ ᱠᱟᱱᱟ᱾ मौके पे चौका मारना चाहिए हर वक्त। ᱵᱟᱝ ᱵᱩᱞᱩᱜ ᱟᱹᱧ ᱛᱚ? ᱵᱟᱝᱟ, ᱱᱚᱣᱟ ᱥᱟᱫᱟ ᱜᱮᱭᱟ᱾ ᱵᱚᱛᱚᱨ ᱜᱮ ᱵᱩᱡᱷᱟᱹᱜ ᱜᱤᱧ ᱡᱩᱫᱤ ᱵᱩᱞᱩᱜ ᱟᱹᱧ᱾ ᱟᱨᱟᱜᱚᱜ ᱛᱤᱧᱟ ᱟᱹᱰᱤ ᱪᱚᱨᱚᱠ, ᱦᱮᱸ? ᱟᱨᱚ ᱪᱩᱱ ᱵᱟᱝ ᱢᱮᱥᱟ ᱦᱚᱪᱚ ᱞᱮ, ᱵᱟᱠᱷᱟᱱ ᱟᱨᱚ ᱟᱨᱟᱜ ᱠᱚᱜ᱾ ᱵᱤᱴᱤ ᱫᱚ ᱠᱚᱭᱚᱜ ᱜᱮ᱾ ᱛᱚ ᱪᱚᱞᱚ, ᱮᱠᱟᱛᱨᱮ ᱥᱮᱴᱮᱨ ᱠᱟᱛᱮ, ᱚᱱᱟ ᱛᱟᱞᱟᱨᱮ ᱟᱨ ᱠᱟᱹᱴᱤᱡ ᱞᱮ ᱟᱬᱜᱚᱱᱟᱞᱤᱧ ᱱᱟᱦᱟᱜ, ᱪᱷᱚᱠᱚ ᱥᱮᱴᱮᱨ ᱞᱮᱠᱷᱟᱱ ᱱᱟᱦᱟᱜ᱾ ᱪᱚᱞᱚ᱾ ᱱᱤᱛᱚᱜ ᱫᱚ ᱥᱮᱴᱮᱨ ᱦᱩᱭᱱᱟᱞᱤᱧ, ᱟᱨ ᱥᱟᱶᱛᱮ ᱠᱟᱹᱴᱤᱡ ᱪᱩᱞᱩᱝ ᱵᱷᱤᱰᱤᱭᱳ ᱵᱟᱹᱞᱤᱧ ᱵᱮᱱᱟᱣ ᱞᱮᱜᱼᱟ ᱞᱤᱧ᱾ ᱱᱩᱭ ᱜᱮ ᱟᱹᱜᱩ ᱞᱟᱹᱜᱤᱫ ᱴᱨᱟᱭ ᱢᱮᱱᱟᱭᱟ, ᱱᱩᱭ ᱦᱚᱸ ᱠᱟᱹᱴᱤᱡ ᱪᱩᱞᱩᱝ ᱦᱚᱲ ᱨᱚᱲ ᱪᱮᱫᱮᱜᱼᱟᱭ ᱟᱹᱞᱤᱧ ᱞᱮᱠᱟ᱾ ᱟᱹᱞᱤᱧ ᱵᱟᱹᱞᱤᱧ ᱵᱟᱲᱟᱭᱟᱞᱤᱧ ᱡᱮᱢᱛᱤ, ᱱᱩᱭ ᱦᱚᱸ, ᱮᱭ, ᱠᱟᱹᱴᱤᱡ ᱪᱩᱞᱩᱝ ᱨᱚᱲ ᱛᱟᱞᱟᱝ ᱢᱮᱥᱮ, ᱨᱚᱲ ᱛᱟᱞᱟᱝ ᱢᱮᱥᱮ᱾ ᱟᱨ ᱱᱚᱰᱮ ᱠᱟᱹᱴᱤᱡ ᱪᱩᱞᱩᱝ ᱫᱩᱲᱩᱵ ᱟᱠᱟᱱᱟᱞᱮ᱾ ᱤᱧ ᱵᱷᱟᱹᱜᱽᱱᱟᱹᱧ ᱜᱤᱫᱽᱨᱟᱹ ᱛᱟᱠᱚ ᱢᱮᱛᱟᱧ ᱠᱟᱱᱟ ᱠᱚ ᱡᱮ ᱱᱩᱭ ᱫᱚ ᱠᱟᱹᱴᱤᱡ ᱠᱟᱹᱴᱤᱡ ᱨᱚᱲ ᱪᱮᱫᱮᱜᱼᱟᱭ᱾ ᱟᱨ ᱦᱩᱰᱤᱧ ᱢᱟ ᱵᱟᱭ ᱪᱮᱫ ᱞᱮᱜᱼᱟ, ᱟᱨ ᱱᱤᱛᱚᱜ ᱢᱮᱛᱟᱭ ᱠᱷᱟᱱ ᱢᱟ ᱞᱟᱸᱫᱟᱭᱮᱜᱼᱟᱭ᱾ ᱱᱤᱛᱚᱜ ᱱᱟᱦᱟᱜ ᱟᱨ ᱪᱮᱫ ᱦᱚᱸ ᱚᱱᱠᱟ ᱪᱮᱫ ᱦᱚᱸ ᱵᱟᱹᱪᱩᱜ, ᱱᱤᱛᱚᱜ ᱡᱚᱢ ᱵᱟᱲᱟ ᱠᱟᱛᱮ ᱜᱮ ᱱᱟᱦᱟᱜ ᱡᱟᱹᱯᱤᱫᱟᱞᱮ᱾ ᱟᱨ ᱫᱮᱠᱷᱟᱣ ᱵᱤᱱ ᱱᱟᱦᱟᱜ, ᱜᱟᱯᱟ ᱱᱟᱦᱟᱜ ᱥᱮᱛᱟᱜ ᱦᱚᱪᱚᱜ ᱢᱮ᱾ ᱮ, ᱵᱟᱵᱟ ᱥᱟᱞᱟᱜ ᱨᱚᱯᱚᱲ ᱠᱟᱱᱟᱢ? ᱥᱮᱨᱮᱧ ᱢᱮ, ᱥᱮᱨᱮᱧ ᱢᱮ, ᱥᱮᱨᱮᱧ ᱢᱮ᱾ ᱦᱮᱸ? ᱟᱡ ᱫᱟᱫᱟ ᱟᱹᱰᱤ ᱨᱟᱹᱥᱠᱟᱹ᱾ We add 1 to the greatest number of one digit, the greatest number of two digit, the greatest number of three digit as follows. कैसे खोला? 9 ᱠᱚ 10᱾ ᱢᱟᱱᱮ ᱮᱛᱚ ᱡᱟᱹᱛᱠᱤ ᱢᱮᱥᱤᱱ ᱡᱟᱹᱛᱠᱤ ᱟᱵᱚ, ᱭᱟ ᱥᱟᱝᱨᱮ ᱡᱟᱹᱛᱠᱤ ᱢᱮᱥᱤᱱ ᱥᱟᱹᱛᱠᱤ᱾ ᱢᱟᱥᱴᱟᱨ ᱜᱮ ᱵᱟᱭ ᱫᱟᱲᱮᱭᱟᱜ ᱠᱟᱱᱟ᱾ ᱦᱮᱸ, 30 ᱵᱚᱨᱥᱚ ᱯᱚᱨᱮ ᱥᱟᱵ ᱞᱮᱠᱷᱟᱱ 30 ᱥᱮᱨᱢᱟ ᱦᱩᱭᱱᱟ᱾ ᱛᱚ ᱤᱧ ᱦᱚᱸ ᱠᱟᱹᱴᱤᱡ ᱪᱩᱞᱩᱝ ᱱᱮᱛᱟᱨ ᱫᱤᱱ ᱤᱧ ᱜᱮ ᱥᱴᱩᱰᱮᱱᱴ᱾ ᱛᱚ ᱩᱱᱤ ᱯᱟᱲᱦᱟᱣ ᱦᱚᱪᱚᱧᱟ ᱡᱮ ᱱᱚᱝᱠᱟ ᱱᱚᱝᱠᱟ᱾ ᱤᱧ ᱦᱚᱸ ᱠᱚᱱᱯᱷᱤᱭᱩᱡᱽ ᱪᱮᱫ ᱚᱞ ᱟᱠᱟᱫ᱾ ᱟᱨ ᱦᱳᱭ, ᱱᱤᱛᱚᱜ ᱥᱮᱛᱟᱜ ᱵᱮᱲᱟ, ᱦᱚᱞᱟ ᱢᱟ ᱴᱷᱤᱠ ᱥᱮ ᱵᱟᱹᱞᱤᱧ ᱵᱮᱱᱟᱣ ᱫᱟᱲᱮᱭᱟᱜᱼᱟ ᱞᱤᱧ ᱵᱞᱚᱜ, ᱠᱚᱱᱴᱤᱱᱤᱭᱩ ᱦᱚᱸ ᱵᱟᱹᱞᱤᱧ ᱫᱟᱲᱮᱭᱟᱜᱼᱟ ᱞᱤᱧ᱾ ᱩᱱᱤ ᱢᱟ ᱵᱟᱲᱟᱭ ᱜᱮᱭᱟ ᱯᱮ, ᱩᱱᱤ ᱨᱩᱫᱨᱚ ᱛᱟᱞᱮ ᱠᱟᱹᱴᱤᱡ ᱪᱩᱞᱩᱝ ᱵᱚᱫᱢᱟᱥ ᱜᱮᱭᱟ, ᱩᱱᱤ ᱢᱟ ᱠᱷᱟᱹᱞᱤ ᱠᱮᱢᱨᱟ ᱜᱮ ᱥᱟᱵ ᱠᱮᱜᱼᱟᱭ᱾ ᱟᱨ ᱵᱤᱴᱤ ᱫᱚ ᱟᱨ ᱟᱹᱞᱤᱧ ᱴᱷᱮᱱ ᱫᱚ ᱵᱟᱹᱪᱩᱜ, ᱟᱨ ᱦᱟᱱᱛᱮ ᱨᱮ ᱫᱟᱬᱟᱱ ᱠᱟᱱᱟ, ᱟᱨ ᱟᱹᱞᱤᱧ ᱜᱮ ᱵᱟᱭ ᱯᱨᱚᱪᱟᱨᱮᱫ ᱞᱤᱧᱟ᱾ ᱚ, ᱩᱱᱤ ᱜᱮ ᱠᱟᱹᱴᱤᱡ ᱪᱩᱞᱩᱝ ᱨᱚᱯᱚᱲ ᱨᱚᱯᱚᱲ ᱛᱮ ᱰᱤᱥᱠᱟᱥᱚᱱ ᱚᱞᱚᱜ ᱩᱯᱚᱨᱮ, ᱟᱨ ᱤᱧ ᱢᱟ ᱯᱨᱟᱭ ᱛᱚ ᱚᱞᱚᱜ ᱱᱤᱭᱮ ᱜᱮᱭᱟᱱ ᱮᱢᱚᱜ ᱜᱤᱧ᱾ ᱛᱚ ᱠᱟᱹᱴᱤᱡ ᱪᱩᱞᱩᱝ ᱚᱱᱟᱜᱮ ᱟᱹᱜᱩ ᱠᱟᱛᱮ ᱵᱩᱡᱷᱟᱹᱣᱮ ᱠᱟᱹᱱᱟᱹᱧ ᱡᱮ ᱪᱮᱫᱠᱟ ᱯᱟᱲᱦᱟᱜ ᱟᱢ ᱟᱨ ᱚᱠᱟ ᱟᱠᱟᱨᱮ ᱯᱟᱲᱦᱟᱜ ᱟᱢ᱾ ᱵᱟᱠᱷᱟᱱ ᱱᱮᱛᱟᱨ ᱫᱤᱱ ᱢᱟᱥᱴᱟᱨ ᱵᱟᱠᱚ ᱞᱟᱹᱭᱮᱜᱼᱟ ᱠᱚ, ᱴᱤᱪᱟᱨ ᱛᱮ ᱴᱤᱪᱟᱨ ᱟᱠᱟᱱᱟ ᱠᱚ, ᱠᱷᱟᱹᱞᱤ ᱡᱟᱥᱴ ᱯᱩᱭᱥᱟᱹ, ᱢᱟᱱᱮ, ᱟᱨ ᱩᱱᱠᱩ ᱦᱚᱸ ᱵᱟᱠᱚ ᱫᱟᱞ ᱢᱟ ᱯᱟᱨᱢᱤᱥᱚᱱ ᱵᱟᱹᱪᱩᱜ, ᱫᱚᱱᱰᱚ ᱢᱩᱠᱛᱚ ᱚᱧᱪᱚᱞ ᱟᱠᱟᱱᱟ ᱳᱰᱤᱥᱟ ᱨᱮ᱾ ᱛᱚ ᱫᱟᱞ ᱦᱚᱸ ᱵᱟᱠᱚ ᱫᱟᱲᱮᱭᱟᱜ ᱠᱟᱱᱟ ᱠᱚ, ᱛᱚ ᱜᱤᱫᱽᱨᱟᱹ ᱦᱚᱸ ᱴᱷᱤᱠ ᱥᱮ ᱵᱟᱠᱚ ᱯᱟᱲᱦᱟᱜ ᱠᱟᱱᱟ ᱠᱚ᱾ ᱛᱚ ᱵᱟᱨᱭᱟ ᱢᱤᱥᱠᱚᱢᱤᱭᱩᱱᱤᱠᱮᱥᱚᱱ ᱨᱮ, ᱚᱱᱟ ᱠᱷᱟᱹᱛᱤᱨ ᱛᱮ ᱪᱮᱫ ᱢᱟᱥᱴᱟᱨ ᱦᱚᱸ ᱪᱮᱫᱟᱜ ᱫᱚᱥ ᱠᱚᱣᱟ ᱵᱚᱱ, ᱜᱤᱫᱽᱨᱟᱹ ᱦᱚᱸ ᱪᱮᱫᱟᱜ ᱫᱚᱥ ᱠᱚᱣᱟ ᱵᱚᱱ, ᱱᱤᱡᱮ ᱴᱷᱮᱱ ᱠᱟᱛᱷᱟ᱾ ᱚᱱᱟ ᱠᱷᱟᱹᱛᱤᱨ ᱩᱱᱤ ᱜᱮ ᱵᱩᱫᱽᱫᱷᱤ ᱮᱢᱟᱭ ᱠᱟᱱᱟ ᱟᱢ ᱪᱮᱫᱠᱟᱛᱮ ᱯᱟᱲᱦᱟᱜ ᱟᱢ᱾ ᱛᱚ ᱤᱧ ᱦᱚᱸ ᱟᱹᱰᱤ ᱫᱤᱱ ᱠᱷᱚᱱ ᱜᱮᱯ ᱵᱟᱹᱜᱤ ᱠᱟᱹᱧ, ᱛᱚ ᱤᱧ ᱦᱚᱸ ᱡᱷᱚᱛᱚ ᱦᱤᱲᱤᱧ ᱪᱟᱵᱟ ᱟᱠᱟᱹᱧ᱾ ᱦᱮᱸ, ᱮᱵᱟᱨ ᱱᱤᱛᱚᱜ ᱤᱧ ᱵᱷᱟᱹᱵᱤᱧ ᱡᱮ ᱵᱤᱴᱤ ᱱᱟᱦᱟᱜ ᱛᱤᱨᱮ ᱥᱠᱩᱞ ᱪᱟᱞᱟᱜᱼᱟᱭ, ᱩᱱᱤ ᱪᱮᱫᱠᱟ ᱯᱟᱲᱦᱟᱣ ᱦᱚᱪᱚᱧ, ᱟᱨ ᱤᱧ ᱢᱟ ᱵᱷᱟᱹᱵᱤᱧ ᱴᱤᱭᱩᱥᱚᱱ ᱵᱟᱝ ᱮᱢᱟᱹᱧ᱾ ᱤᱧ ᱜᱮ ᱱᱟᱦᱟᱜ ᱵᱷᱟᱜᱮ ᱯᱟᱲᱦᱟᱣ ᱦᱩᱭᱩᱜ ᱛᱤᱧᱟᱹ ᱢᱟᱲᱟᱝ ᱨᱮ, 2 ᱫᱤᱱ ᱞᱟᱦᱟ ᱨᱮ᱾ ᱦᱮᱸ, ᱛᱟᱨᱯᱚᱨᱮ ᱯᱟᱲᱦᱟᱜ ᱤᱧ᱾ ᱦᱮᱸ, ᱮᱱᱟ, ᱱᱟ, ᱱᱟ, ᱱᱟ᱾ ᱛᱚ ᱪᱚᱞᱚ ᱴᱷᱤᱠ ᱜᱮᱭᱟ, ᱱᱤᱛᱚᱜ ᱱᱟᱦᱟᱜ ᱤᱧ ᱨᱚᱡᱚ ᱚᱸᱰᱮ ᱫᱮᱠᱷᱤ ᱡᱩᱫᱤ ᱦᱩᱭᱩᱜ ᱠᱟᱱᱟ᱾ ᱮᱠᱪᱩᱭᱮᱞᱤ ᱟᱹᱛᱩ ᱨᱮ ᱟᱹᱰᱤ ᱫᱤᱱ ᱠᱷᱚᱱ, ᱟᱹᱰᱤ ᱥᱮᱨᱢᱟ ᱠᱷᱚᱱ ᱵᱟᱝ ᱦᱮᱡ ᱟᱠᱟᱱᱟᱹᱧ, ᱛᱚ ᱵᱟᱝ ᱵᱟᱲᱟᱭᱟᱹᱧ᱾ ᱱᱚᱸᱰᱮ ᱱᱟᱦᱟᱜ ᱮᱠᱪᱩᱭᱮᱞᱤ ᱟᱞᱮ ᱠᱷᱮᱲᱚᱭ ᱜᱮᱭᱟ ᱠᱚ, ᱵᱟᱨᱭᱟ ᱯᱮᱭᱟ ᱜᱮᱢ ᱠᱚᱨᱟᱣ ᱜᱮᱭᱟ ᱠᱚ᱾ ᱡᱩᱫᱤ ᱦᱩᱭᱩᱜ ᱠᱟᱱᱟ ᱱᱟᱦᱟᱜ ᱚᱸᱰᱮ ᱫᱮᱠᱷᱟ ᱟᱯᱮᱧ᱾ ᱟᱨ ᱢᱤᱫᱴᱤᱡ ᱵᱚᱫᱢᱟᱥ ᱜᱤᱫᱽᱨᱟᱹ ᱦᱮᱡ ᱮᱱᱟ, ᱩᱱᱤ ᱜᱮ ᱛᱟᱺᱜᱤ ᱞᱮ ᱛᱟᱦᱮᱸ ᱞᱮᱱᱟ᱾ ᱩᱱᱤ, ᱩᱱᱤ, ᱩᱱᱤ᱾ ᱩᱱᱤ, ᱩᱱᱤ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ ᱠᱚ, ᱥᱟᱹᱜᱩᱱ ᱥᱮᱛᱟᱜ ᱠᱚ᱾ ᱠᱚ, ᱥᱟᱹᱜᱩᱱ ᱥᱮᱛᱟᱜ᱾ ᱜᱩᱰ ᱵᱚᱭ, ᱥᱮᱴᱟ ᱜᱩᱰ ᱵᱚᱭ᱾ ᱟᱹᱰᱤ ᱱᱩᱭᱟ ᱵᱚᱫᱢᱟᱥ ᱮ᱾ ᱧᱮᱞᱮ ᱯᱮ ᱛᱚ? ᱟᱭᱱᱚᱢ ᱵᱤᱴᱤ ᱪᱮᱫᱟᱜ ᱵᱟᱭ ᱵᱚᱫᱢᱟᱥᱟ? ᱟᱭᱱᱚᱢ ᱵᱤᱴᱤ ᱫᱟᱫᱟ ᱚᱵᱚᱥᱛᱟ ᱧᱮᱞ ᱛᱟᱵᱚᱱ ᱯᱮ᱾ ᱵᱩᱡᱷᱟᱹᱣ ᱫᱟᱲᱮᱭᱟᱜ ᱠᱟᱱᱟ ᱯᱮ ᱛᱚ ᱵᱤᱴᱤ ᱪᱮᱫᱟᱜ ᱟᱹᱞᱤᱧ ᱵᱤᱠᱤ ᱵᱤᱠᱤᱫᱚᱜ ᱜᱮᱭᱟ? ᱟᱡ ᱥᱮᱬᱟ ᱞᱤᱰᱟᱨ ᱜᱮ ᱛᱚ ᱚᱱᱠᱟ᱾ ᱠᱤᱱᱛᱩ ᱱᱩᱭ ᱠᱤᱱᱛᱩ ᱱᱚᱝᱠᱟ ᱵᱟᱭ ᱵᱚᱫᱢᱟᱥ ᱟᱠᱟᱱᱟ᱾ ᱤᱧ ᱦᱟᱨᱟ ᱟᱠᱟᱫᱤᱧ ᱞᱟᱹᱭ ᱞᱮᱠᱷᱟᱱ, ᱤᱧ ᱡᱮᱛᱮ ᱡᱟᱭᱜᱟ ᱦᱮᱡ ᱟᱠᱟᱱ ᱪᱷᱩᱴᱤ ᱨᱮ, ᱱᱩᱭ ᱜᱮ ᱢᱟᱱᱮ ᱦᱮᱡ ᱵᱟᱲᱟ ᱟᱠᱟᱫᱤᱧ, ᱠᱤᱱᱛᱩ ᱱᱩᱭ ᱫᱚ ᱵᱟᱭ ᱵᱚᱫᱢᱟᱥ ᱟᱠᱟᱱᱟ᱾ ᱱᱩᱭ ᱦᱚᱸ ᱦᱩᱰᱤᱧ ᱨᱮ ᱵᱟᱭ ᱵᱚᱫᱢᱟᱥ ᱛᱟᱦᱮᱸ ᱞᱮᱱᱟ, ᱱᱤᱛᱚᱜ ᱜᱮ ᱵᱚᱫᱢᱟᱥ ᱟᱠᱟᱱᱟ᱾ ᱟᱨ ᱟᱹᱞᱤᱧ ᱢᱟ ᱡᱮᱱᱟᱨᱮᱥᱚᱱ, ᱟᱞᱴᱨᱟ ᱡᱮᱱᱟᱨᱮᱥᱚᱱ ᱚᱠᱟ ᱞᱟᱹᱭ ᱜᱮᱭᱟ ᱠᱚ᱾ ᱦᱮᱸ᱾ ᱯᱟᱲᱦᱟᱣ ᱮᱢᱟ ᱠᱟᱫᱮᱭᱟᱞᱤᱧ, ᱩᱱᱤ ᱪᱮᱫ ᱪᱤᱠᱟᱹᱭᱮᱫᱼᱟᱭ? ᱪᱷᱤᱲᱟᱹᱭᱟᱭ ᱱᱟᱦᱟᱜ᱾ ᱮᱭ, ᱛᱟᱦᱮᱸ ᱦᱚᱪᱚ, ᱵᱮᱥᱨᱟ ᱵᱚᱝᱥᱚ ᱨᱮᱫᱚ ᱵᱟᱹᱪᱩᱜ ᱛᱟᱵᱚᱱᱟ ᱚᱞᱚᱜ ᱨᱮᱱᱟᱜ᱾ ᱚᱠᱟ ᱠᱷᱚᱱ ᱫᱟᱬᱟ ᱦᱮᱡ ᱮᱱᱟᱢ, ᱦᱮᱸ? ᱧᱮᱞ ᱫᱟᱲᱮᱭᱟᱜ ᱠᱟᱱᱟ ᱯᱮ, ᱱᱚᱣᱟ ᱠᱷᱟᱹᱞᱤ ᱪᱚᱨᱵᱤ, ᱪᱚᱨᱵᱤ᱾ ᱤᱛᱤᱞ, ᱤᱛᱤᱞ, ᱥᱚᱨᱤ᱾ ᱵᱟᱠᱷᱟᱱ ᱞᱟᱹᱭᱟ ᱯᱮ ᱥᱟᱱᱛᱟᱲ ᱵᱟᱭ ᱵᱟᱰᱟᱭᱟ ᱨᱚᱲ᱾ ᱪᱮᱥᱴᱟᱭᱮᱫ ᱟᱹᱧ, ᱨᱚᱲ ᱪᱷᱩᱴᱟᱹᱣ ᱠᱟᱹᱱᱟᱹᱧ᱾ ᱟᱨ ᱤᱧ ᱜᱮ ᱱᱟᱦᱟᱜ ᱜᱮᱫ ᱵᱷᱮᱡᱟ ᱟᱠᱟᱫᱤᱧᱟ ᱠᱚ᱾ ᱡᱟᱦᱟᱸ ᱫᱮᱠᱷᱤ ᱱᱟᱦᱟᱜ ᱯᱷᱟᱥᱴ ᱴᱟᱭᱤᱢ ᱜᱮᱫᱤᱧ ᱱᱟᱦᱟᱜ, ᱵᱩᱡᱷᱟᱹᱣ ᱧᱟᱢᱮᱭᱟ ᱯᱮ ᱱᱟᱦᱟᱜ ᱜᱮᱫ ᱯᱚᱨᱮ ᱱᱟᱦᱟᱜ ᱡᱚᱢ ᱡᱚᱠᱷᱟᱡ ᱡᱷᱚᱛᱚ ᱦᱚᱲ ᱠᱚᱢᱯᱞᱮᱱ ᱟᱠᱚ ᱱᱟᱦᱟᱜ᱾ ᱞᱟᱹᱭᱟ, "ᱱᱮ ᱢᱚᱴᱟ ᱢᱚᱴᱟ ᱜᱮᱫ ᱟᱠᱟᱫ᱾" ᱛᱚ ᱪᱚᱞᱚ ᱤᱧ ᱟᱜᱮ ᱜᱮᱫ ᱞᱮᱜᱤᱧ, ᱜᱮᱫ ᱯᱚᱨᱮ ᱱᱟᱦᱟᱜ ᱨᱚᱯᱚᱲ ᱠᱟᱱᱟ ᱵᱚᱱ᱾ ᱟᱨ ᱛᱮᱦᱮᱧ ᱫᱚ ᱨᱟᱱᱫᱷᱩᱲᱤ ᱫᱚ ᱱᱟᱦᱟᱜ ᱱᱚᱛᱮ ᱨᱮ ᱤᱧ ᱦᱤᱞᱤ᱾ ᱟᱨ ᱡᱚᱢ ᱦᱚᱲ ᱫᱚ ᱦᱟᱹᱱᱤ ᱦᱟᱱᱛᱮ ᱨᱮ, ᱦᱟᱹᱱᱤ ᱵᱟᱢᱲᱮ᱾ ᱦᱮᱸ, ᱱᱚᱜᱼᱚᱭ ᱛᱟᱞᱮ ᱨᱚᱡᱚ ᱞᱮ ᱢᱟᱱᱟᱣᱮᱫᱼᱟ᱾ ᱟᱨ ᱨᱟᱹᱥᱠᱟᱹ ᱛᱮ ᱱᱚᱝᱠᱟ ᱜᱮ ᱡᱟᱭᱡᱩᱜᱽ ᱡᱚᱛᱚ ᱦᱚᱲ ᱵᱚ ᱨᱟᱹᱥᱠᱟᱹᱜ ᱢᱟ᱾ ᱥᱩᱠᱨᱤ ᱡᱤᱞ, ᱛᱟᱝ ᱦᱟᱺᱰᱤ, ᱥᱟᱹᱜᱩᱱ ᱨᱚᱡᱚ᱾ ᱩᱠᱩ ᱩᱠᱩ ᱛᱮ ᱧᱩ ᱪᱩᱴᱟᱹ ᱠᱟᱱᱟᱞᱮ᱾ ᱚᱠᱚᱭ ᱦᱚᱸ ᱵᱟᱹᱪᱩᱜ ᱠᱚᱣᱟ, ᱥᱚᱦᱟᱜᱤ ᱛᱟᱠᱚ ᱱᱚᱰᱮ ᱵᱟᱹᱪᱩᱜ ᱠᱚᱣᱟ᱾ ᱟᱨ ᱱᱩᱭ ᱫᱚ ᱠᱮᱢᱮᱨᱟ ᱟᱹᱜᱩ ᱠᱟᱛᱮ ᱦᱮᱡ ᱟᱠᱟᱱᱟ᱾ ᱟᱨ ᱦᱚᱦᱚ ᱠᱟᱹᱴᱤᱡ ᱪᱩᱞᱩᱝ ᱨᱚᱡᱚ ᱨᱟᱹᱥᱠᱟᱹ ᱛᱮ᱾ ᱟᱯᱮ ᱛᱟᱞᱟᱨᱮ, ᱵᱟᱯᱮ ᱵᱟᱲᱟᱭᱟ᱾ ᱛᱟᱞᱟᱨᱮ ᱫᱩᱲᱩᱵ ᱟᱠᱟᱱ ᱛᱟᱹᱞᱤᱧᱟ ᱢᱟᱥᱴᱚᱨ, ᱢᱟᱥᱴᱚᱨ ᱢᱟᱨᱟᱝ ᱢᱟᱛᱟᱞ ᱜᱩᱨᱩ᱾ ᱦᱳᱭ᱾ ᱟᱨ ᱱᱟᱛᱮ ᱨᱮ ᱪᱚᱸᱫᱟ ᱠᱟᱛᱮ ᱮᱢᱟᱞᱮ ᱠᱟᱱᱟᱭ ᱢᱤᱫ ᱦᱚᱲ᱾ ᱱᱩᱭ ᱫᱚ ᱦᱩᱭᱩᱜ ᱠᱟᱱᱟᱭ ᱟᱥᱟ ᱢᱮᱰᱟᱢ, ᱟᱥᱟ ᱫᱤᱫᱤ᱾ ᱚᱱᱠᱟ ᱞᱟᱹᱭ ᱢᱮ᱾ ᱩᱱᱤ ᱞᱟᱹᱭ᱾ ᱧᱮᱞ ᱛᱟᱵᱚᱱ ᱯᱮ ᱱᱩᱭ ᱯᱟᱜᱽᱞᱤᱭᱟᱜ ᱠᱟᱹᱢᱤ᱾ ᱱᱚᱜᱼᱚᱭ ᱟᱹᱜᱩ ᱞᱮᱜᱼᱟᱭ᱾ ᱱᱚᱣᱟ ᱫᱚ ᱦᱩᱭᱩᱜ ᱠᱟᱱᱟ, ᱦᱮᱱᱟᱝ ᱢᱟ ᱧᱮᱞᱮᱫ ᱛᱟᱦᱮᱱ ᱯᱮ, ᱥᱩᱠᱨᱤ ᱡᱤᱞ ᱜᱮᱫᱮᱫ ᱛᱟᱦᱮᱱᱮ᱾ ᱱᱚᱣᱟ ᱫᱚ ᱵᱚᱦᱚᱜ ᱡᱤᱞ᱾ ᱵᱚᱦᱚᱜ ᱡᱷᱚᱛᱚ ᱡᱤᱞ᱾ ᱦᱚᱲ ᱛᱮ ᱡᱚᱢᱟ ᱞᱮ ᱞᱮᱠᱟ ᱟᱢ ᱛᱟᱺᱜᱤ ᱞᱮᱫ ᱢᱮᱭᱟ ᱞᱤᱧ᱾ ᱤᱧ ᱵᱟᱠᱷᱟᱱ ᱡᱮ ᱟᱹᱞᱤᱧ ᱵᱟᱨ ᱦᱚᱲ ᱛᱮ ᱡᱚᱢ ᱪᱟᱵᱟ ᱠᱮᱭᱟ ᱞᱤᱧ᱾ ᱩᱱᱤ ᱫᱚ ᱨᱟᱹᱥᱠᱟᱹ ᱨᱟᱹᱥᱠᱟᱹ ᱛᱮ ᱱᱚᱝᱠᱟ ᱥᱟᱵ ᱟᱠᱟᱫ ᱟᱨ ᱢᱤᱫᱴᱤᱡ ᱛᱤ ᱛᱮ ᱟᱹᱨᱩᱵᱚᱜ ᱠᱟᱱ ᱛᱟᱦᱮᱱᱟ᱾ ᱱᱚᱣᱟ ᱢᱟ ᱪᱮᱫ ᱠᱟᱭ ᱪᱚ᱾ ᱡᱷᱚᱛᱚ ᱧᱩᱨ ᱪᱟᱵᱟ ᱞᱮᱱᱟ, ᱪᱮᱫ ᱦᱩᱭᱩᱜᱼᱟ? ᱦᱮᱸ? ᱱᱚᱣᱟ ᱜᱮ ᱡᱚᱢ ᱦᱩᱭᱩᱜᱼᱟ, ᱠᱟᱹᱴᱤᱡ ᱠᱟᱹᱴᱤᱡ᱾ ᱦᱳᱭ, ᱡᱮᱛᱠᱤ ᱢᱮᱱᱟᱜᱼᱟ᱾ ᱪᱟᱵᱟᱭᱮᱱᱟ᱾ ᱡᱮᱛᱠᱤ ᱧᱩᱨ ᱛᱟᱦᱮᱸ ᱫᱚᱦᱚᱭᱮᱱᱟ᱾ ᱱᱚᱣᱟ ᱫᱚ ᱵᱟᱝ ᱧᱩᱨ ᱞᱮᱱᱟ ᱵᱟᱝ? ᱦᱳᱭ, ᱱᱤᱱᱟᱹᱝ ᱛᱟᱦᱮᱸ ᱫᱚᱦᱚᱭᱮᱱᱟ᱾ ᱞᱟᱹᱭᱟ, ᱡᱷᱚᱛᱚ ᱫᱚ ᱵᱟᱝ ᱧᱩᱨᱟ ᱯᱤᱧ᱾ ᱠᱟᱹᱴᱤᱡ ᱪᱩᱞᱩᱝ ᱟᱯᱮ ᱪᱟᱠᱷᱟᱭ ᱯᱮ᱾ ᱤᱧ ᱫᱚ ᱚᱱᱟ ᱫᱚ ᱵᱚᱸᱜᱟᱭᱮᱱᱟ, ᱚᱱᱟ ᱫᱚ ᱵᱚᱸᱜᱟᱭᱮᱱᱟ᱾ ᱥᱤᱥᱴᱮᱢ ᱧᱮᱞ ᱛᱟᱵᱚᱱ ᱯᱮ, ᱵᱮᱰ ᱠᱷᱚᱱ ᱜᱤᱛᱤᱡ ᱜᱤᱛᱤᱡ ᱜᱮ ᱦᱟᱹᱲᱩᱵ᱾ ᱟᱢ ᱡᱚᱢᱟᱢ? ᱟᱢ ᱡᱚᱢᱟᱢ? ᱮᱭ! ᱢᱟᱢᱟ? ᱦᱮᱸ, ᱢᱟᱱᱤ᱾ হ্যাঁ, ଯାହା ଅଛି ସେଇଟା ଖାଇଦେବା। ସେଟା ପକେଇଦେଲୁ ନା? টেস্ট করে কহ, কেমতি হয়েছে? ବଢ଼ିଆ ହେଇଛି। ଗୁନୁ? ସିନୁ। ସିନୁ। ᱵᱷᱚᱞ ᱦᱮᱭᱛᱤᱞᱟ ᱨᱮ᱾ ᱟᱹᱰᱤ ᱪᱚᱨᱚᱠ ᱥᱤᱵᱤᱞ ᱞᱮᱱᱟ᱾ ᱢᱟᱱᱮ, ᱮᱠᱪᱩᱭᱮᱞᱤ ᱟᱹᱰᱤ ᱫᱤᱱ ᱯᱚᱨᱮ ᱥᱩᱠᱨᱤ ᱡᱤᱞ ᱡᱚᱢᱮᱜᱼᱟ ᱞᱤᱧ᱾ ᱵᱳᱫᱷᱚᱭ 3 ᱪᱟᱸᱫᱚ ᱦᱩᱭᱱᱟ᱾ ᱤᱧ ᱦᱚᱸ ᱠᱟᱹᱴᱤᱡ ᱫᱮ, ᱤᱧ ᱦᱚᱸ ᱡᱚᱢᱟᱹᱧ ᱥᱩᱠᱨᱤ ᱡᱤᱞ᱾ ᱱᱚᱰᱮ ᱨᱩᱫᱨᱚ ᱜᱤᱛᱤᱡ ᱦᱚᱪᱚ ᱞᱮᱫᱤᱧ᱾ ᱦᱮᱸ᱾ ᱜᱤᱛᱤᱡ ᱢᱮ᱾ ᱩᱱᱤ ᱟᱡ ᱴᱷᱮᱱ ᱪᱟᱞᱟᱣ ᱮᱱᱟ᱾ ᱢᱮᱛᱟᱭ ᱠᱟᱱᱟ, "ᱟᱢ ᱥᱟᱞᱟᱜ ᱠᱷᱮᱞᱟ, ᱟᱢ ᱪᱮᱫ ᱦᱟᱞ?" ᱵᱩᱠᱲᱩᱭᱮᱱᱟ᱾ ᱡᱚᱢ᱾ ᱮᱠᱪᱩᱭᱮᱞᱤ ᱱᱚᱝᱠᱟ ᱦᱩᱰᱤᱧ ᱦᱩᱰᱤᱧ ᱯᱤᱥ ᱞᱮᱠᱷᱟᱱ ᱜᱮ ᱵᱮᱥ ᱵᱩᱡᱷᱟᱹᱜ ᱜᱮᱭᱟ᱾ ᱦᱮᱸ? ᱚᱸᱰᱮ ᱦᱚᱧᱦᱟᱨ ᱢᱮ ᱛᱟᱠᱚ ᱫᱚ ᱞᱟᱹᱭᱮᱫᱼᱟ ᱠᱚ, "ᱟᱹᱰᱤ ᱦᱩᱰᱤᱧ ᱯᱤᱥ ᱠᱮᱜᱼᱟ ᱯᱮ᱾" ᱪᱟᱠᱷᱱᱟ ᱞᱟᱹᱜᱤᱫ ᱤᱫᱤ ᱞᱮᱜᱼᱟ ᱥᱮ? ᱚᱱᱟ ᱜᱮ ᱛᱚ, ᱠᱟᱹᱴᱤᱡ ᱠᱟᱹᱴᱤᱡ ᱜᱮ ᱪᱟᱠᱷᱱᱟ ᱵᱟᱝ ᱠᱤᱱᱛᱩ ᱟᱠᱚ ᱫᱚ ᱥᱮᱬᱟ ᱥᱮᱬᱟ ᱡᱚᱢ ᱯᱟᱹᱨᱠᱟᱹᱣ᱾ ᱚᱱᱟ ᱡᱚᱢ ᱞᱮᱠᱷᱟᱱ ᱢᱚᱪᱟ ᱯᱩᱨᱟᱹ ᱢᱟᱨᱚᱜ ᱜᱮᱭᱟ, ᱵᱟᱝ? ᱵᱮᱥ ᱵᱩᱡᱷᱟᱹᱜ ᱠᱟᱱᱟ ᱥᱮ? ᱛᱚ ᱪᱚᱞᱚ, ᱫᱟᱠᱟ ᱥᱟᱞᱟᱜ ᱡᱚᱢ ᱦᱩᱭᱩᱜᱼᱟ ᱱᱟ, ᱫᱟᱜ ᱢᱟ ᱧᱩ ᱦᱟᱸᱰᱮ ᱡᱚᱴᱟ ᱢᱮᱨᱟ ᱦᱚᱸ ᱡᱚᱢ ᱞᱮᱜᱼᱟ ᱞᱤᱧ, ᱞᱟᱦᱟ ᱛᱮᱞᱤᱧ᱾ ᱩᱱᱤ ᱦᱚᱸ ᱪᱚᱨᱚᱠ ᱞᱮᱱᱟ᱾ ᱟᱫᱚ ᱦᱚᱧᱦᱟᱨ ᱢᱮ, ᱦᱟᱹᱱᱤ ᱢᱟᱨᱟᱝ ᱦᱚᱧᱦᱟᱨ ᱢᱮ, ᱩᱱᱤ ᱱᱚᱣᱟ ᱡᱚᱢ ᱠᱮᱜᱼᱟᱭ, ᱤᱧ ᱞᱟᱹᱭᱟ, ᱞᱟᱹᱭ ᱠᱮᱜᱼᱟ, "ᱱᱚᱣᱟ ᱜᱮ ᱥᱤᱵᱤᱞᱟ ᱠᱟᱱᱟ᱾" ᱩᱱᱤ ᱛᱟᱝ ᱦᱟᱺᱰᱤ ᱵᱟᱭ ᱧᱩᱭᱮᱫ ᱛᱟᱦᱮᱱᱟ, ᱟᱨ ᱢᱤᱫ ᱵᱳᱛᱚᱞ ᱧᱩ ᱡᱚᱣᱟᱜ, ᱢᱟᱱᱮ, ᱜᱞᱟᱥ᱾ ᱚᱸᱰᱮ ᱢᱩᱪᱷᱟᱹᱣ ᱦᱩᱭᱩᱜᱼᱟ᱾ ᱛᱚ ᱱᱚᱜᱼᱚᱭ ᱧᱮᱞ ᱛᱟᱵᱚᱱ ᱯᱮ, ᱯᱷᱟᱭᱱᱟᱞᱤ ᱩᱛᱩ ᱤᱥᱤᱱ ᱦᱩᱭ ᱠᱟᱱᱟ᱾ ᱮᱱᱟᱝ ᱢᱟ ᱠᱚᱥᱟᱣ ᱡᱚᱢᱮᱫ ᱛᱟᱦᱮᱱᱟᱞᱮ, ᱟᱨ ᱛᱤᱱᱟᱹᱜ ᱥᱤᱵᱤᱞ ᱜᱮ ᱧᱮᱞᱚᱜ ᱠᱟᱱᱟ, ᱯᱩᱨᱟᱹ ᱞᱳᱵᱷ ᱜᱮ᱾ ᱟᱨ ᱱᱚᱜᱼᱚᱭ ᱱᱚᱰᱮ ᱡᱷᱚᱛᱚ ᱵᱮᱵᱚᱥᱛᱷᱟ ᱠᱟᱛᱮ ᱜᱮ ᱢᱮᱱᱟᱜᱼᱟ ᱢᱤᱫ ᱡᱮᱠᱷᱟ ᱨᱮᱜᱮ᱾ ᱟᱹᱰᱤ ᱴᱮᱥᱴᱤ ᱵᱩᱡᱷᱟᱹᱜ ᱠᱟᱱᱟ᱾ ᱮᱱᱟᱝ ᱚᱱᱟ ᱠᱚᱥᱟ ᱮᱛᱚ ᱴᱮᱥᱴᱤ ᱵᱩᱡᱷᱟᱹᱣ ᱞᱮᱱᱟ, ᱟᱵᱟᱨ ᱦᱟᱛᱟᱣ ᱠᱟᱱᱟ᱾ ᱚ, ᱟᱢ ᱛᱚ ᱪᱟᱠᱷᱟᱣ ᱜᱮᱭᱟ ᱠᱟᱢ? ᱚᱱᱟ ᱡᱮ ᱧᱩᱨ ᱠᱮᱫ ᱫᱚᱢᱮ᱾ ᱵᱟᱝᱟ, ᱱᱚᱣᱟ ᱫᱚ, ᱦᱳᱭ, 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 ᱴᱷᱤᱠ, ᱴᱷᱤᱠ, ᱴᱷᱤᱠ᱾ ᱛᱚ ᱴᱷᱤᱠ ᱜᱮᱭᱟ᱾ ᱵᱮᱱᱟᱣ ᱠᱟᱱ᱾ ᱫᱩᱥᱟᱹᱭ᱾ ᱦᱳᱭ, ᱠᱤᱱᱛᱩ ᱩᱱᱤ ᱜᱮ ᱵᱟᱭ ᱡᱚᱢᱮᱜᱼᱟ᱾ ᱩᱱ ᱫᱚ ᱥᱤᱢ ᱡᱤᱞ, ᱱᱩᱠᱤᱱ ᱵᱟᱨ ᱦᱚᱲ ᱫᱚ ᱥᱤᱢ ᱡᱤᱞ᱾ ᱟᱫᱚ ᱞᱟᱹᱭᱮᱜᱼᱟ ᱠᱤᱱ ᱟᱹᱭᱩᱵ ᱵᱮᱲᱟ ᱡᱚᱢᱟ ᱠᱤᱱ᱾ ᱴᱷᱤᱠ ᱜᱮᱭᱟ, ᱟᱞᱮ ᱛᱮᱫ ᱜᱮ ᱡᱚᱢ ᱡᱚᱝ ᱠᱟᱱᱟᱞᱮ, ᱚᱱᱟᱜᱮ ᱨᱟᱹᱥᱠᱟᱹ᱾ ᱡᱚᱢ ᱦᱚᱪᱚ ᱠᱮᱫ ᱞᱮᱭᱟ᱾ ओ भाई साहब। ହ୍ୟାଲୋ। ଏଇଠି ଆଉ ଛକ ପାଖରେ କବାଡ଼ି କମ୍ପିଟିସନ୍ ଖେଳ ଚାଲିଛି। ଯିଏ ଆସୁଛି, 20 ଟଙ୍କା, 20 ଟଙ୍କା, 20 ଟଙ୍କା ବାସ୍। ଠିକ୍ ଅଛି, ଠିକ୍ ଅଛି। ଲାଇନ୍ କ୍ଲିୟର ହେଇନି ଛୁଆ। ଗାର ପଡ଼ିଥିଲା। ଇଏ ତ ଯାଉନାହିଁ ପାଗଲା, କଣ? ଧର, ଧର, ଧର। ᱛᱚ ᱮᱱᱟᱝ ᱢᱟ ᱧᱮᱞᱮᱫ ᱛᱟᱦᱮᱱᱟ ᱯᱮ, ᱡᱚᱢᱮᱫ ᱛᱟᱦᱮᱱᱟ ᱥᱩᱠᱨᱤ ᱡᱤᱞ ᱟᱨ ᱫᱟᱠᱟ, ᱟᱨ ᱱᱚᱜᱼᱚᱭ ᱱᱤᱛᱚᱜ ᱫᱚ ᱵᱟᱥᱠᱮ ᱫᱟᱠᱟ ᱥᱟᱞᱟᱜ ᱚᱱᱟ ᱡᱟ ᱮᱱᱟᱝᱟᱜ ᱩᱛᱩ ᱠᱚ ᱵᱟᱧᱪᱟᱣ ᱛᱟᱦᱮᱸ ᱞᱮᱱᱟ, ᱚᱱᱟ ᱠᱚᱜᱮ ᱡᱚᱢ ᱵᱟᱲᱟ ᱦᱩᱭᱩᱜ ᱠᱟᱱᱟ᱾ ᱪᱚᱞᱚ, ᱛᱮᱦᱮᱧ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱫ ᱞᱤᱧ᱾ ᱪᱮᱫᱠᱟ ᱵᱩᱡᱷᱟᱹᱣ ᱠᱮᱫᱟ ᱯᱮ, ᱱᱤᱦᱟᱹᱛ ᱠᱚᱢᱮᱱᱴ ᱞᱟᱹᱭ ᱛᱟᱵᱚᱱ ᱯᱮ ᱱᱟ, ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱮᱠᱥᱴ ᱵᱷᱤᱰᱤᱭᱳ ᱞᱟᱹᱜᱤᱫ ᱛᱟᱺᱜᱤ ᱛᱟᱦᱮᱱ ᱛᱟᱵᱚᱱ ᱯᱮ ᱱᱟ, ᱱᱮᱠᱥᱴ ᱪᱟᱞᱟᱣ ᱞᱮᱱᱟ ᱫᱤᱫᱤ ᱛᱟᱠᱚ ᱴᱷᱮᱱ᱾ ᱛᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ, ᱚᱨᱤᱡᱤᱱᱟᱞ ᱨᱚᱡᱚ ᱨᱮᱱᱟᱜ ᱯᱨᱳᱜᱨᱟᱢ ᱠᱚ ᱚᱸᱰᱮ ᱜᱮ ᱦᱩᱭᱩᱜᱼᱟ, ᱚᱸᱰᱮ ᱱᱚᱨᱢᱟᱞ ᱦᱩᱭᱩᱜ ᱜᱮᱭᱟ᱾ ᱛᱚ ᱪᱚᱞᱚ, ᱴᱟᱴᱟ, ᱵᱟᱭ ᱵᱟᱭ, ᱥᱟᱹᱜᱩᱱ ᱧᱤᱫᱟᱹ᱾